ᱡᱟᱦᱟᱸ ᱱᱤᱛᱚᱜ ᱵᱚ ᱢᱮᱱᱮᱫ, ᱨᱚᱲᱮᱫ ᱫᱤᱥᱚᱢ ᱫᱤᱥᱚᱢ ᱨᱮ ᱡᱮ ᱟᱹᱫᱤᱵᱟᱹᱥᱤ ᱵᱚᱱ ᱞᱟᱦᱟᱜ ᱢᱟ, ᱪᱤᱠᱟ ᱵᱚᱱ ᱞᱟᱦᱟᱜ ᱨᱮ ᱵᱷᱟᱹᱭ? ᱟᱵᱚ ᱛᱮᱦᱮᱧ ᱵᱚᱱ ᱵᱚᱰᱮ ᱪᱟᱵᱟ ᱟᱠᱟᱱᱟ, ᱵᱚᱲᱦᱮ ᱪᱟᱵᱟ ᱟᱠᱟᱱᱟ ᱦᱟᱺᱰᱤ ᱯᱟᱹᱨᱣᱟᱹ ᱨᱮ᱾ ᱚᱱᱟ ᱛᱮᱜᱮ ᱟᱵᱚᱣᱟᱜ ᱫᱤᱢᱟᱜᱽ ᱨᱮ ᱚᱱᱟ ᱜᱮᱵᱚᱱ ᱠᱷᱟᱹᱲ ᱠᱟᱜᱼᱟ᱾ ᱟᱨ ᱛᱮᱦᱮᱧ ᱦᱟᱴ ᱨᱮ, ᱯᱟᱛᱟ ᱨᱮ, ᱪᱷᱟᱛᱟ ᱨᱮ, ᱟᱭᱢᱟ ᱡᱟᱭᱜᱟ ᱨᱮ, ᱡᱟᱦᱟᱸ ᱨᱮᱜᱮ ᱡᱟᱦᱟᱱ ᱯᱷᱮᱱᱥᱮᱱ ᱜᱮ ᱦᱩᱭᱩᱜ, ᱚᱱᱟ ᱪᱷᱟᱲᱟ ᱟᱵᱚ ᱵᱟᱝ ᱵᱚᱱ ᱧᱩᱭᱮᱫᱼᱟ᱾ ᱛᱮᱦᱮᱧ ᱵᱚᱱ ᱧᱮᱞᱮᱫ, ᱮᱱᱠᱷᱟᱱ ᱪᱤᱠᱟᱹᱛᱮᱢ ᱚᱰᱚᱠᱚᱜᱼᱟ ᱵᱟᱦᱨᱮ ᱟᱨ ᱪᱤᱠᱟᱹᱛᱮᱢ ᱠᱚᱨᱟᱣᱟ? ᱧᱮᱞᱮᱫ ᱵᱚᱱ ᱚᱲᱟᱜ ᱨᱮ ᱟᱭᱳ ᱵᱟᱵᱟ, ᱵᱚᱭᱦᱟ ᱢᱤᱥᱤ ᱥᱮ ᱯᱩᱨᱟᱹ ᱜᱷᱟᱨᱚᱸᱡᱽ ᱟᱵᱚ ᱯᱩᱨᱟᱹ ᱪᱷᱤᱝᱛᱤᱝ ᱵᱤᱛᱤᱨ ᱪᱟᱵᱟᱜ ᱠᱟᱱᱟ᱾ ᱟᱨ ᱮᱠᱫᱚᱢ ᱢᱤᱰᱤᱞ ᱠᱞᱟᱥ ᱨᱮ ᱟᱵᱚ ᱯᱚᱨᱤᱵᱟᱨ ᱢᱮᱱᱟᱜ ᱵᱚᱱᱟ ᱟᱹᱫᱤᱵᱟᱹᱥᱤ ᱵᱚᱦᱩᱛ ᱜᱟᱱ ᱚᱱᱠᱟ᱾ ᱟᱨ ᱛᱮᱦᱮᱧ ᱫᱟᱠᱟ ᱡᱚᱢᱟᱜ ᱵᱟᱭ ᱡᱩᱴᱟᱹᱜᱼᱟ, ᱞᱩᱜᱽᱲᱤ ᱞᱟᱯᱚ ᱦᱚᱨᱚᱜ ᱞᱟᱹᱜᱤᱫ ᱵᱟᱭ ᱡᱩᱴᱟᱹᱜᱼᱟ ᱚᱲᱟᱜ ᱨᱮ, ᱮᱱᱛᱮ ᱨᱮᱦᱚᱸ ᱦᱟᱺᱰᱤ ᱯᱟᱹᱨᱣᱟᱹ ᱵᱚᱱ ᱧᱩᱭᱮᱫᱼᱟ᱾ ᱢᱮᱱᱠᱷᱟᱱ ᱥᱟᱱᱟᱢ ᱠᱚᱴᱷᱮᱱ ᱡᱚᱦᱟᱨᱚᱜ ᱡᱮ ᱚᱱᱟ ᱠᱚ ᱠᱷᱚᱱ ᱥᱟᱦᱟ ᱨᱮᱵᱚᱱ ᱛᱟᱦᱮᱱ ᱢᱟ ᱟᱨ ᱡᱤᱱᱫᱮᱜᱤ ᱠᱟᱹᱴᱤᱡ ᱦᱚᱞᱮ ᱵᱚᱫᱚᱞ ᱨᱮᱱᱟᱜ ᱵᱚᱱ ᱠᱳᱥᱤᱥ ᱢᱟ᱾ ᱛᱮᱦᱮᱧ ᱡᱩᱫᱤ ᱦᱟᱺᱰᱤ ᱯᱟᱹᱨᱣᱟᱹ ᱡᱟᱦᱟᱸ ᱞᱮᱠᱟ ᱵᱚᱱ ᱧᱩᱭᱮᱫᱼᱟ ᱥᱮ 10 ᱴᱟᱠᱟ, 20 ᱴᱟᱠᱟ, ᱚᱱᱟ ᱨᱮᱜᱮ ᱚᱱᱟ ᱯᱚᱭᱥᱟ ᱴᱟᱜ ᱜᱮ ᱡᱩᱫᱤ ᱫᱤᱱ ᱫᱤᱱ ᱛᱮᱵᱚᱱ ᱫᱚᱦᱚᱭᱟ ᱥᱮ, ᱢᱤᱫ ᱵᱚᱪᱷᱚᱨ ᱛᱮ ᱟᱭᱢᱟ ᱜᱟᱱ ᱯᱚᱭᱥᱟ ᱡᱟᱣᱨᱟᱜ ᱛᱟᱵᱚᱱᱟ ᱟᱨ ᱚᱱᱟ ᱜᱮ ᱟᱵᱚ ᱟᱭᱢᱟ ᱜᱟᱱ ᱠᱟᱹᱢᱤ ᱨᱮᱵᱚᱱ ᱞᱟᱜᱟᱣ ᱫᱟᱲᱮᱭᱟᱜᱼᱟ, ᱚᱱᱠᱟᱱ ᱵᱮᱥ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱧᱮᱞ ᱯᱮ ᱟᱨ ᱡᱤᱱᱫᱮᱜᱤ ᱵᱚᱫᱚᱞᱚᱜᱼᱟ ᱥᱮ ᱵᱟᱭ ᱵᱚᱫᱚᱞᱚᱜᱼᱟ, ᱟᱨ ᱯᱚᱨᱮ ᱯᱮ ᱩᱭᱦᱟᱹᱨ ᱨᱮ ᱯᱮ ᱧᱮᱞᱟ᱾